ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱡᱤᱥᱩ ᱢᱟᱨᱟᱝ, ᱡᱟᱭ ᱢᱟᱥᱤ ᱠᱤ᱾ ᱫᱮᱞᱟ ᱱᱚᱣᱟ ᱦᱩᱰᱤᱧ ᱟᱨ ᱠᱷᱟᱴᱚ ᱵᱷᱤᱰᱤᱭᱳ ᱛᱮᱵᱚᱱ ᱵᱟᱰᱟᱭᱟ ᱡᱮ ᱠᱤ ᱱᱚᱣᱟ ᱫᱷᱟᱹᱨᱛᱤ ᱨᱮ ᱛᱮᱦᱮᱧ ᱡᱚᱛᱚ ᱠᱷᱚᱡ ᱫᱟᱲᱮᱭᱟᱱᱟᱜ ᱡᱤᱱᱤᱥ ᱫᱚ ᱪᱮᱫ ᱠᱟᱱᱟ? ᱢᱮᱛᱟᱜ ᱢᱮ, ᱡᱚᱛᱚ ᱠᱷᱚᱡ ᱫᱟᱲᱮᱭᱟᱱᱟᱜ ᱫᱚ ᱪᱮᱫ ᱠᱟᱱᱟ? ᱛᱮᱦᱮᱧᱟᱜ ᱱᱚᱣᱟ ᱵᱷᱤᱰᱤᱭᱳ ᱨᱮᱧ ᱞᱟᱹᱭ ᱵᱚᱱᱟ᱾ ᱚᱱᱟ ᱤᱭᱟᱹᱛᱮ ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ ᱟᱨ ᱟᱢ ᱦᱚᱸ ᱵᱟᱰᱟᱭ ᱢᱮ ᱱᱚᱣᱟ ᱫᱷᱟᱹᱨᱛᱤ ᱨᱮ ᱡᱚᱛᱚ ᱠᱷᱚᱡ ᱫᱟᱲᱮᱭᱟᱱᱟᱜ ᱫᱚ ᱪᱮᱫ ᱠᱟᱱᱟ᱾ ᱛᱮᱦᱮᱧ ᱟᱵᱚ ᱢᱤᱢᱤᱫ ᱡᱤᱱᱤᱥ ᱥᱮ ᱢᱤᱢᱤᱫ ᱢᱟᱱᱣᱟ ᱠᱚ ᱛᱮᱦᱮᱧ ᱚᱠᱟ ᱥᱮᱫ ᱫᱟᱲᱮᱭᱟᱱᱟᱜ ᱛᱟᱦᱮᱱ ᱠᱟᱱ, ᱢᱮᱛᱟᱜ ᱢᱮ ᱟᱹᱰᱤ ᱥᱚᱨᱚᱥ ᱟᱨ ᱫᱟᱲᱮᱭᱟᱱᱟᱜ ᱛᱟᱦᱮᱱ ᱠᱟᱱ, ᱚᱱᱛᱮ ᱜᱮ ᱢᱟᱱᱣᱟ ᱡᱟᱹᱥᱛᱤ ᱠᱚ ᱪᱟᱞᱟᱜ ᱠᱟᱱᱟ ᱟᱨ ᱚᱱᱛᱮ ᱜᱮ ᱦᱚᱲ ᱠᱚ ᱚᱱᱟ ᱠᱚ ᱯᱟᱸᱡᱟᱭᱮᱫᱟ᱾ ᱢᱮᱛᱟᱜ ᱢᱮ ᱫᱟᱲᱮᱭᱟᱜ ᱨᱮᱫᱚ ᱡᱤᱛᱟᱹᱣ ᱢᱮᱱᱟᱜᱼᱟ, ᱟᱨ ᱚᱠᱟᱨᱮ ᱚᱱᱟ ᱫᱟᱲᱮᱭᱟᱜ ᱢᱮᱱᱟᱜᱼᱟ ᱚᱱᱟ ᱫᱚ ᱟᱹᱰᱤ ᱢᱚᱡᱽᱵᱩᱛ ᱦᱩᱭᱩᱜ ᱠᱟᱱᱟ ᱟᱨ ᱚᱱᱟ ᱫᱚ ᱵᱟᱠᱚ ᱞᱮᱴᱮᱡ ᱫᱟᱲᱮᱭᱟᱜ ᱠᱟᱱᱟ᱾ ᱚᱱᱟ ᱤᱭᱟᱹᱛᱮ ᱡᱟᱹᱥᱛᱤ ᱢᱟᱱᱣᱟ ᱠᱚᱣᱟᱜ ᱥᱚᱝᱠᱷᱭᱟ ᱚᱱᱛᱮ ᱜᱮᱢ ᱧᱟᱢᱟ᱾ ᱛᱮᱦᱮᱧ ᱡᱩᱫᱤ ᱟᱢ ᱦᱚᱸ ᱱᱚᱣᱟ ᱵᱟᱰᱟᱭ ᱥᱟᱱᱟᱭᱮᱫ ᱢᱮ ᱠᱷᱟᱡ, ᱢᱟ ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ᱾ ᱟᱹᱰᱤ ᱞᱟᱢᱵᱟ ᱵᱷᱤᱰᱤᱭᱳ ᱫᱚ ᱵᱟᱝ ᱠᱟᱱᱟ, ᱠᱷᱟᱴᱚ ᱜᱮᱭᱟ᱾ ᱟᱨ ᱛᱮᱦᱮᱧ ᱱᱚᱣᱟ ᱠᱷᱚᱡ ᱟᱛᱢᱤᱠ ᱡᱤᱭᱚᱱ ᱞᱟᱹᱜᱤᱫ ᱟᱹᱰᱤ ᱢᱟᱨᱟᱝ ᱩᱥᱠᱩᱨᱟᱜ ᱮᱢ ᱧᱟᱢᱟ᱾ ᱟᱨ ᱱᱚᱣᱟ ᱦᱚᱛᱮ ᱛᱮ ᱫᱷᱚᱨᱚᱢ ᱨᱮᱭᱟᱜ ᱦᱚᱨ ᱨᱮ ᱛᱟᱲᱟᱢ ᱞᱟᱹᱜᱤᱫ ᱢᱟᱨᱟᱝ ᱩᱥᱠᱩᱨᱟᱜ ᱮᱢ ᱧᱟᱢᱟ᱾ ᱟᱨ ᱱᱚᱝᱠᱟ ᱞᱮᱠᱟᱛᱮ ᱤᱥᱥᱚᱨ ᱟᱨ ᱟᱢ ᱛᱟᱞᱟᱨᱮ ᱛᱚᱱᱚᱞ ᱫᱚ ᱵᱟᱝ ᱰᱷᱤᱞᱚᱜᱼᱟ, ᱢᱮᱛᱟᱜ ᱢᱮ ᱩᱨᱤᱡᱚᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ ᱛᱮᱦᱮᱧ ᱦᱚᱸ ᱢᱟ ᱥᱟᱵᱥᱠᱨᱟᱭᱤᱵ ᱢᱮ, ᱡᱮᱢᱚᱱ ᱤᱥᱥᱚᱨᱟᱜ ᱠᱟᱛᱷᱟ ᱠᱚ ᱚᱠᱟ ᱞᱟᱹᱭᱟᱹᱜᱚᱜ ᱠᱟᱱ ᱫᱤᱱᱟᱹᱢ ᱫᱤᱱ ᱚᱱᱟ ᱠᱚ ᱟᱢᱮᱢ ᱧᱟᱢ, ᱟᱨ ᱚᱱᱟ ᱠᱚ ᱟᱸᱡᱚᱢ ᱠᱟᱛᱮ ᱟᱢ ᱦᱚᱸ ᱟᱢᱟᱜ ᱜᱷᱟᱨᱚᱸᱡᱽ ᱨᱮᱢ ᱞᱟᱹᱭ ᱠᱚ ᱥᱮ ᱟᱯᱮ ᱢᱤᱢᱤᱫ ᱠᱚᱯᱮ ᱵᱟᱰᱟᱭ ᱫᱟᱲᱮᱭᱟᱜ, ᱟᱨ ᱚᱱᱟ ᱠᱟᱛᱷᱟ ᱦᱚᱛᱮ ᱛᱮ ᱤᱥᱥᱚᱨᱟᱜ ᱦᱚᱨ ᱥᱮᱫ, ᱢᱮᱛᱟᱜ ᱢᱮ ᱤᱥᱥᱚᱨ ᱥᱮᱫ ᱮᱢ ᱥᱩᱨ ᱤᱫᱤᱜ, ᱟᱨ ᱟᱢᱟᱜ ᱡᱤᱭᱚᱱ ᱨᱮ ᱚᱠᱟ ᱪᱤᱱᱛᱟᱹ ᱠᱚ ᱢᱮᱱᱟᱜ, ᱚᱱᱟ ᱪᱤᱱᱛᱟᱹ ᱠᱚ ᱠᱷᱚᱡ ᱟᱡᱟᱫᱤᱢ ᱧᱟᱢ ᱟᱨ ᱨᱟᱹᱥᱠᱟᱹ ᱛᱮ ᱱᱚᱣᱟ ᱫᱷᱟᱹᱨᱛᱤ ᱨᱮᱢ ᱛᱟᱦᱮᱸ ᱫᱟᱲᱮᱭᱟᱜᱼᱟ ᱟᱨ ᱤᱥᱥᱚᱨᱮᱢ ᱜᱩᱱ ᱢᱟᱱᱟᱣ ᱰᱚᱵᱚᱜ ᱡᱚᱦᱟᱨᱟᱭ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ, ᱠᱚᱭᱡᱚᱝ ᱴᱤᱢ ᱨᱮ ᱡᱩᱫᱤ ᱟᱢᱟᱜ ᱡᱟᱦᱟᱱᱟᱜ ᱱᱮᱦᱚᱨ ᱢᱮᱱᱟᱜ ᱠᱷᱟᱡ, ᱟᱞᱮᱭᱟᱜ ᱧᱮᱞᱚᱜ ᱠᱟᱱ ᱱᱚᱢᱵᱚᱨ ᱨᱮ ᱟᱢ ᱥᱚᱢᱯᱚᱨᱠ ᱢᱮ ᱟᱨ ᱚᱱᱟ ᱟᱢ ᱞᱟᱹᱜᱤᱫ ᱞᱮ ᱠᱚᱭ ᱡᱚᱝᱟ᱾ ᱟᱨ ᱟᱞᱮᱭᱟᱜ 24 ᱜᱷᱚᱱᱴᱟ ᱟᱨ ᱯᱩᱨᱟᱹᱣ ᱵᱚᱪᱷᱚᱨ ᱠᱚᱭ ᱡᱚᱝ ᱨᱮᱭᱟᱜ ᱚᱱᱟ ᱥᱮᱣᱠᱟᱭ ᱨᱮ ᱪᱮᱫ ᱞᱮᱠᱟᱢ ᱥᱮᱞᱮᱫᱚᱜᱼᱟ, ᱚᱱᱟ ᱵᱟᱵᱚᱫ ᱨᱮᱦᱚᱸ ᱟᱢ ᱯᱷᱳᱱ ᱠᱟᱛᱮ ᱮᱢ ᱵᱟᱰᱟᱭ ᱫᱟᱲᱮᱭᱟᱜᱼᱟ᱾ ᱟᱫᱚ ᱛᱮᱦᱮᱧ ᱡᱟᱦᱟᱸ ᱠᱷᱚᱡ ᱜᱮ ᱱᱚᱣᱟ ᱵᱷᱤᱰᱤᱭᱳ ᱟᱢᱮᱢ ᱧᱮᱞᱮᱫ ᱠᱟᱱ, ᱢᱟ ᱧᱮᱞ ᱠᱟᱛᱮ ᱢᱤᱫ ᱜᱷᱟᱹᱲᱤ ᱦᱩᱫᱤᱥ ᱢᱮ, ᱪᱮᱫ ᱱᱚᱣᱟ ᱵᱷᱤᱰᱤᱭᱳ ᱨᱮ ᱢᱤᱫᱴᱮᱡ ᱥᱟᱹᱨᱤᱭᱟᱜ ᱢᱮᱱᱟᱜᱼᱟ? ᱪᱮᱫ ᱱᱚᱣᱟ ᱵᱷᱤᱰᱤᱭᱳ ᱨᱮ ᱤᱥᱥᱚᱨᱟᱜ ᱠᱟᱛᱷᱟ ᱡᱷᱟᱞᱠᱟᱜ ᱠᱟᱱᱟ? ᱪᱮᱫ ᱱᱚᱣᱟ ᱵᱷᱤᱰᱤᱭᱳ ᱦᱚᱛᱮ ᱛᱮ ᱛᱮᱦᱮᱧ ᱤᱥᱥᱚᱨᱟᱜ ᱟᱛᱢᱟ ᱤᱧ ᱛᱩᱞᱩᱡ ᱮ ᱜᱟᱞᱢᱟᱨᱟᱣ ᱮᱫᱟ? ᱪᱮᱫ ᱤᱥᱥᱚᱨ ᱤᱧ ᱱᱚᱣᱟ ᱫᱷᱟᱹᱨᱛᱤ ᱠᱷᱚᱡ ᱫᱩᱠ ᱟᱨ ᱛᱟᱠᱞᱤᱯ ᱠᱷᱚᱱ ᱚᱣᱟᱨ ᱥᱟᱱᱟᱭᱮᱫᱮ ᱠᱟᱱᱟ, ᱱᱚᱣᱟ ᱫᱷᱟᱹᱨᱛᱤ ᱨᱮᱭᱟᱜ ᱫᱩᱠ ᱨᱮᱭᱟᱜ ᱫᱟᱹᱨᱭᱟᱹᱣ ᱨᱮ ᱚᱠᱟᱧ ᱩᱱᱩᱢ ᱠᱟᱱ ᱟᱨᱤᱧ ᱟᱹᱛᱩᱜ ᱠᱟᱱ, ᱱᱚᱣᱟ ᱠᱷᱚᱱ ᱚᱣᱟᱨ ᱥᱟᱱᱟᱭᱮᱫᱮ ᱠᱟᱱᱟ, ᱱᱚᱝᱠᱟ ᱟᱢ ᱦᱩᱫᱤᱥ ᱟᱨ ᱜᱟᱱᱰᱚᱱ ᱞᱮᱜᱟᱭ ᱢᱮ ᱟᱨ ᱵᱟᱰᱟᱭ ᱢᱮ᱾ ᱟᱫᱚ ᱛᱮᱦᱮᱧ ᱡᱩᱫᱤ ᱵᱚᱱ ᱧᱮᱞ ᱞᱮᱠᱷᱟᱡ, ᱟᱫᱚ ᱚᱱᱠᱟ ᱦᱩᱫᱤᱥ ᱟᱨ ᱜᱟᱱᱰᱚᱱ ᱢᱮ ᱟᱨ ᱵᱟᱰᱟᱭ ᱢᱮ, ᱤᱥᱥᱚᱨᱟᱜ ᱫᱩᱞᱟᱹᱲ ᱫᱚ ᱟᱢ ᱞᱟᱹᱜᱤᱫ ᱢᱮᱱᱟᱜ ᱥᱮ ᱵᱟᱝ᱾ ᱛᱚᱵᱮ ᱱᱚᱣᱟ ᱵᱷᱤᱰᱤᱭᱳ ᱮᱦᱚᱵ ᱞᱟᱦᱟᱨᱮ ᱥᱮ ᱞᱟᱦᱟ ᱥᱮᱫ ᱧᱮᱞ ᱞᱟᱦᱟᱨᱮ, ᱞᱟᱦᱟ ᱥᱮᱫ ᱵᱟᱰᱟᱭ ᱞᱟᱦᱟᱨᱮ ᱢᱤᱫᱴᱤᱡ ᱵᱤᱥᱮᱥ ᱡᱟᱹᱨᱩᱲ ᱠᱟᱛᱷᱟ ᱞᱟᱹᱭ ᱨᱮᱭᱟᱜ ᱫᱚ ᱱᱚᱣᱟ ᱜᱮ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱚᱠᱚᱭ ᱵᱟᱭᱵᱮᱞ ᱨᱮᱭᱟᱜ ᱠᱟᱛᱷᱟ ᱠᱚ ᱵᱤᱥᱣᱟᱹᱥᱟᱜ ᱠᱟᱱ ᱟᱨ ᱚᱱᱟ ᱞᱮᱠᱟ ᱠᱚ ᱪᱟᱞᱟᱜ ᱠᱟᱱ ᱥᱮ ᱡᱤᱥᱩ ᱢᱟᱹᱥᱤ ᱨᱮᱠᱚ ᱯᱟᱹᱛᱭᱟᱹᱜ ᱠᱟᱱ, ᱩᱱᱠᱩ ᱞᱟᱹᱜᱤᱫ ᱠᱟᱱᱟ ᱮᱠᱮᱱ᱾ ᱟᱨ ᱚᱠᱚᱭᱟᱜ ᱡᱤᱥᱩ ᱢᱟᱹᱥᱤ ᱨᱮ ᱵᱤᱥᱣᱟᱹᱥ ᱵᱟᱹᱱᱩᱜ ᱟᱨ ᱵᱟᱭᱵᱮᱞ ᱨᱮᱭᱟᱜ ᱠᱟᱛᱷᱟ ᱞᱮᱠᱟᱛᱮ ᱵᱟᱠᱚ ᱪᱟᱞᱟᱜ ᱠᱟᱱ, ᱩᱱᱠᱩ ᱞᱟᱹᱜᱤᱫ ᱫᱚ ᱱᱚᱣᱟ ᱵᱷᱤᱰᱤᱭᱳ ᱵᱟᱝ ᱠᱟᱱᱟ᱾ ᱡᱩᱫᱤ ᱟᱸᱫᱷᱟ ᱛᱮ ᱱᱚᱣᱟ ᱵᱷᱤᱰᱤᱭᱳ ᱟᱢᱮᱢ ᱠᱞᱤᱠ ᱠᱟᱛᱮᱢ ᱧᱮᱞ ᱫᱟ, ᱛᱚᱵᱮ ᱫᱟᱭᱟ ᱠᱟᱛᱮ ᱟᱢ ᱴᱷᱮᱱ ᱱᱮᱦᱚᱨ ᱢᱮᱱᱟᱜᱼᱟ, ᱟᱞᱚᱢ ᱧᱮᱞᱟ ᱱᱚᱣᱟ ᱵᱷᱤᱰᱤᱭᱳ ᱫᱚ, ᱟᱢ ᱞᱟᱹᱜᱤᱫ ᱫᱚ ᱵᱟᱝ ᱠᱟᱱᱟ᱾ ᱮᱱᱛᱮᱫ ᱤᱥᱥᱚᱨᱟᱜ ᱠᱟᱛᱷᱟ ᱫᱚ ᱡᱚᱛᱚ ᱦᱚᱲ ᱵᱟᱠᱚ ᱟᱸᱜᱚᱪ ᱫᱟᱲᱮᱭᱟᱜᱼᱟ ᱟᱨ ᱵᱟᱠᱚ ᱵᱩᱡᱽ ᱫᱟᱲᱮᱭᱟᱜᱼᱟ᱾ ᱟᱨ ᱫᱮᱱᱮ ᱵᱟᱱᱟᱨ ᱫᱷᱟᱨ ᱟᱱᱟᱜ ᱛᱟᱨᱣᱟᱲᱤ ᱠᱟᱱᱟ᱾ ᱮᱱᱛᱮᱫ ᱵᱟᱹᱲᱤᱡ ᱱᱚᱡᱚᱨ ᱛᱮᱢ ᱧᱮᱞ ᱠᱷᱟᱡ, ᱮᱱᱛᱮᱫ ᱵᱟᱹᱲᱤᱡ ᱦᱩᱫᱤᱥ ᱠᱟᱛᱮᱢ ᱧᱮᱞ ᱠᱷᱟᱡ, ᱟᱨ ᱚᱱᱟ ᱧᱮᱞ ᱠᱟᱛᱮ ᱵᱟᱹᱲᱤᱡ ᱵᱟᱹᱲᱤᱡᱟᱜ ᱢᱚᱱᱮᱨᱮ ᱵᱤᱪᱟᱨ ᱠᱚᱢ ᱟᱹᱜᱩᱭ ᱠᱷᱟᱡ, ᱟᱢ ᱫᱚ ᱚᱱᱟ ᱛᱟᱞᱣᱟᱨ ᱛᱮ, ᱢᱮᱛᱟᱜ ᱢᱮ, ᱚᱱᱟ ᱛᱟᱨᱣᱟᱲᱤ ᱛᱮᱢ ᱜᱷᱟᱹᱞ ᱦᱚᱪᱚᱜᱼᱟ ᱟᱨ ᱟᱢᱟᱜ ᱡᱤᱭᱚᱱ ᱨᱮᱫᱚ ᱵᱮᱥᱩᱞᱩᱠ ᱟᱨ ᱢᱩᱥᱠᱤᱞ ᱟᱨ ᱢᱩᱦᱤᱢ ᱠᱚᱛᱮ ᱯᱮᱨᱮᱡᱚᱜᱼᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱟᱢ ᱴᱷᱮᱱ ᱱᱮᱦᱚᱨ ᱢᱮᱱᱟᱜᱼᱟ, ᱟᱞᱚᱢ ᱧᱮᱞᱟ ᱱᱚᱣᱟ ᱵᱷᱤᱰᱤᱭᱳ᱾ ᱮᱱᱛᱮᱫ ᱟᱢ ᱫᱚ ᱵᱟᱭᱵᱮᱞ ᱨᱮᱭᱟᱜ ᱠᱟᱛᱷᱟ ᱵᱟᱢ ᱫᱩᱞᱟᱹᱲ ᱫᱟ, ᱡᱤᱥᱩ ᱢᱟᱹᱥᱤᱣᱟᱜ ᱠᱟᱛᱷᱟ ᱨᱮ ᱵᱟᱢ ᱪᱟᱞᱟᱜ ᱠᱟᱱᱟ, ᱵᱟᱢ ᱢᱟᱱᱚᱛ ᱮ ᱠᱟᱱᱟ, ᱟᱢ ᱞᱟᱹᱜᱤᱫ ᱫᱚ ᱵᱟᱝ ᱠᱟᱱᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱢᱤᱢᱤᱫ ᱠᱚ ᱡᱩᱫᱤ ᱵᱚᱱ ᱧᱮᱞ ᱞᱮᱠᱷᱟᱱ, ᱡᱚᱛᱚ ᱠᱷᱚᱡ ᱫᱟᱲᱮᱭᱟᱱᱟᱜ, ᱢᱮᱛᱟᱜ ᱢᱮ ᱥᱚᱠᱛᱤᱥᱟᱞᱤ, ᱟᱹᱰᱤ ᱯᱟᱣᱟᱨᱯᱷᱩᱞ, ᱡᱚᱛᱚ ᱠᱷᱚᱡ ᱫᱟᱲᱮᱭᱟᱱᱟᱜ ᱫᱚ ᱛᱮᱦᱮᱧ ᱵᱚᱱ ᱧᱮᱞ ᱫᱟ ᱢᱮᱬᱦᱮᱫ ᱠᱟᱱᱟ᱾ ᱟᱨ ᱢᱮᱬᱦᱮᱫ ᱫᱚ ᱱᱚᱝᱠᱟᱱᱟᱜ ᱠᱟᱱᱟ, ᱢᱤᱢᱤᱫ ᱡᱤᱱᱤᱥ ᱠᱚᱭ ᱨᱟᱹᱯᱩᱫ ᱫᱟ, ᱢᱤᱢᱤᱫ ᱡᱤᱱᱤᱥ ᱠᱚᱭ ᱜᱮᱫ ᱫᱟ᱾ ᱟᱨ ᱚᱱᱟ ᱠᱷᱚᱡ ᱦᱚᱸ ᱡᱩᱫᱤ ᱛᱮᱦᱮᱧ ᱫᱟᱲᱮᱭᱟᱱᱟᱜ ᱵᱚᱱ ᱧᱮᱞ ᱞᱮᱠᱷᱟᱱ ᱥᱮᱸᱜᱮᱞ, ᱚᱠᱟ ᱫᱚ ᱚᱱᱟ ᱢᱮᱬᱦᱮᱫ ᱦᱚᱸ ᱪᱤᱠᱟᱹᱭ ᱫᱟᱭ, ᱱᱤᱱᱟᱹᱜ ᱞᱚᱞᱚ ᱛᱮ ᱚᱱᱟ ᱦᱚᱸᱭ ᱜᱟᱞᱟᱣ ᱜᱚᱫ ᱠᱟᱜ ᱠᱟᱱᱟ, ᱫᱟᱜ ᱞᱮᱠᱟᱭ ᱜᱟᱞᱟᱣ ᱜᱚᱫ ᱠᱟᱱᱟ᱾ ᱟᱨ ᱡᱟᱦᱟᱸ ᱛᱤᱱ ᱢᱟᱨᱟᱝ ᱢᱮᱬᱦᱮᱫ ᱜᱮ ᱛᱟᱦᱮᱱ, ᱡᱩᱫᱤ ᱥᱮᱸᱜᱮᱞ, ᱚᱱᱟ ᱞᱚᱞᱚ ᱥᱮᱸᱜᱮᱞ ᱨᱮ ᱵᱷᱚᱨᱟᱣ ᱦᱩᱭ ᱞᱮᱱ ᱠᱷᱟᱡ ᱟᱨ ᱚᱱᱟ ᱨᱮᱭᱟᱜ ᱴᱮᱢᱯᱟᱨᱮᱪᱟᱨ ᱰᱷᱮᱨ ᱞᱮᱱ ᱠᱷᱟᱡ, ᱛᱚᱵᱮ ᱚᱱᱟ ᱢᱮᱬᱦᱮᱫ ᱦᱚᱸ ᱢᱮᱬᱦᱮᱫ ᱮ ᱜᱟᱞᱟᱣ ᱫᱟ᱾ ᱟᱨ ᱡᱩᱫᱤ ᱚᱱᱟ ᱥᱮᱸᱜᱮᱞ ᱠᱷᱚᱡ ᱦᱚᱸ ᱟᱹᱰᱤ ᱫᱟᱲᱮᱭᱟᱱᱟᱜ ᱵᱚᱱ ᱧᱮᱞ ᱞᱮᱠᱷᱟᱱ, ᱫᱟᱜ ᱠᱟᱱᱟ᱾ ᱟᱨ ᱚᱱᱟ ᱫᱟᱜ ᱫᱚ ᱪᱤᱠᱟᱹᱛᱮ ᱟᱹᱰᱤ ᱫᱟᱲᱮᱭᱟᱱᱟᱜ ᱠᱟᱱᱟ? ᱢᱮᱛᱟᱜ ᱢᱮ, ᱚᱱᱟ ᱥᱮᱸᱜᱮᱞ ᱦᱚᱸᱭ ᱤᱬᱤᱡ ᱫᱟᱲᱮᱭᱟᱜ ᱠᱟᱱᱟ᱾ ᱥᱮᱸᱜᱮᱞ ᱦᱚᱸᱭ ᱟᱹᱬᱤᱡ ᱫᱟ᱾ ᱟᱹᱰᱤ ᱢᱟᱨᱟᱝ ᱡᱟᱭᱜᱟ ᱛᱮ ᱡᱩᱞ ᱠᱚᱜ ᱠᱟᱱᱟ, ᱫᱷᱟᱹᱣ ᱫᱷᱟᱹᱣ ᱡᱩᱞᱩᱜ ᱠᱟᱱᱟ, ᱜᱚᱴᱟ ᱞᱚᱜ ᱠᱟᱱᱟ, ᱜᱚᱴᱟ ᱞᱚᱜ ᱠᱟᱱᱟ᱾ ᱢᱮᱱᱠᱷᱟᱡ ᱫᱟᱜ ᱡᱩᱫᱤ ᱚᱸᱰᱮᱭ ᱫᱟᱜ ᱞᱮᱠᱷᱟᱡ, ᱥᱮ ᱚᱸᱰᱮ ᱫᱟᱜ ᱪᱟᱞᱟᱣ ᱞᱮᱱᱠᱷᱟᱡ, ᱥᱮ ᱫᱟᱜ ᱫᱩᱞᱟᱜ ᱠᱷᱟᱡ, ᱚᱱᱟ ᱡᱩᱞᱩᱜ ᱠᱟᱱ ᱥᱮᱸᱜᱮᱞ ᱦᱚᱸ ᱚᱸᱰᱮᱭ ᱟᱹᱬᱤᱡ ᱫᱟ᱾ ᱚᱱᱟ ᱠᱷᱚᱡ ᱦᱚᱸ ᱡᱩᱫᱤ ᱚᱱᱟ ᱫᱟᱜ ᱠᱷᱚᱡ ᱦᱚᱸ ᱫᱟᱲᱮᱭᱟᱜ ᱵᱚᱱ ᱧᱮᱞ ᱞᱮᱠᱷᱟᱡ, ᱢᱟᱱᱣᱟ ᱠᱟᱱᱟ ᱠᱚ᱾ ᱛᱤᱦᱤᱧ ᱟᱵᱚ ᱢᱟᱱᱣᱟ ᱠᱚᱫᱚ ᱚᱱᱟ ᱫᱟᱜ ᱫᱚᱵᱚᱱ ᱪᱤᱠᱟᱭ ᱫᱟᱵᱚᱱ? ᱛᱮᱛᱟᱝᱮᱫ ᱵᱚᱱᱟ ᱟᱨ ᱵᱚᱱ ᱧᱩᱭᱫᱟ᱾ ᱢᱮᱛᱟᱜ ᱢᱮ, ᱩᱱᱟᱹᱜ ᱫᱟᱲᱮᱭᱟᱱᱟᱜ ᱡᱤᱱᱤᱥ ᱠᱟᱱᱟ ᱚᱱᱟ, ᱚᱠᱟ ᱫᱚ ᱥᱮᱸᱜᱮᱞᱮ ᱟᱹᱬᱤᱡ ᱫᱟ᱾ ᱥᱮᱸᱜᱮᱞ ᱟᱵᱚ ᱵᱟᱵᱚᱱ ᱡᱚᱴᱮᱫ ᱫᱟᱲᱮᱭᱟᱜᱼᱟ, ᱚᱱᱟᱢ ᱡᱚᱴᱮᱫ ᱞᱮᱠᱷᱟᱡ ᱜᱮᱢ ᱞᱚᱜᱼᱟ᱾ ᱚᱱᱟ ᱡᱚᱴᱮᱫ ᱞᱮᱠᱷᱟᱡ ᱜᱮ ᱞᱚᱜᱼᱟ᱾ ᱟᱨ ᱥᱮᱸᱜᱮᱞ ᱡᱟᱦᱟᱸ ᱨᱮᱜᱮ ᱞᱟᱜᱟᱣ ᱞᱮᱱᱠᱷᱟᱡ ᱜᱚᱴᱟ ᱚᱲᱟᱜ ᱮ ᱞᱚ ᱢᱚᱦᱚᱨ ᱢᱮᱴᱟᱣ ᱪᱟᱵᱟᱭᱮᱫᱟ᱾ ᱟᱨ ᱚᱱᱠᱟ ᱞᱮᱠᱟᱛᱮ ᱡᱟᱦᱟᱸ ᱨᱮᱜᱮ ᱥᱮᱸᱜᱮᱞ ᱞᱟᱜᱟᱜ ᱠᱟᱱ, ᱚᱸᱰᱮ ᱫᱚᱭ ᱞᱚ ᱪᱟᱵᱟᱭᱮᱫᱟ᱾ ᱟᱨ ᱚᱱᱟ ᱫᱟᱜ ᱟᱵᱚ ᱵᱚᱱ ᱧᱩᱭᱫᱟ᱾ ᱢᱮᱛᱟᱜ ᱢᱮ, ᱚᱱᱟ ᱫᱟᱜ ᱠᱷᱚᱡ ᱦᱚᱸ ᱟᱹᱰᱤ ᱫᱟᱲᱮᱭᱟᱱᱟᱜ ᱠᱩᱡ ᱠᱟᱱᱟ ᱠᱚ᱾ ᱢᱮᱛᱟᱜ ᱢᱮ, ᱢᱟᱱᱣᱟ ᱠᱚᱫᱚ ᱟᱹᱰᱤ ᱫᱟᱲᱮᱭᱟᱱ ᱠᱩᱡ ᱠᱟᱱᱟ ᱠᱚ᱾ ᱚᱱᱟ ᱫᱟᱜ ᱦᱚᱸᱭ ᱧᱩᱭᱫᱟ᱾ ᱟᱨ ᱛᱤᱦᱤᱧ ᱢᱟᱱᱣᱟ ᱠᱷᱚᱡ ᱦᱚᱸ ᱟᱨᱦᱚᱸ ᱫᱟᱲᱮᱭᱟᱱᱟᱜ ᱫᱚ, ᱢᱮᱛᱟᱜ ᱢᱮ, ᱜᱩᱡᱩᱜ ᱠᱟᱱᱟ᱾ ᱢᱟᱱᱣᱟ ᱚᱸᱰᱮ ᱠᱚ ᱵᱚᱛᱚᱨᱚᱜ ᱠᱟᱱᱟ ᱜᱩᱡᱩᱜ ᱴᱷᱮᱡ ᱪᱟᱞᱟᱜ ᱞᱟᱹᱜᱤᱫ᱾ ᱜᱩᱡᱩᱜ ᱫᱚ ᱢᱟᱱᱣᱟᱣᱟᱜ ᱡᱤᱭᱚᱱ ᱨᱮ ᱦᱤᱡᱩᱜ ᱠᱟᱱᱟ ᱟᱨ ᱚᱱᱠᱟᱛᱮ ᱱᱚᱣᱟ ᱫᱷᱟᱹᱨᱛᱤ ᱠᱷᱚᱡ ᱮ ᱵᱮᱸᱰᱟᱣᱮᱫ ᱠᱚᱣᱟ ᱟᱨ ᱮ ᱤᱫᱤᱭᱮᱫ ᱠᱚᱣᱟ᱾ ᱟᱨ ᱱᱚᱣᱟ ᱫᱷᱟᱹᱨᱛᱤ ᱠᱚ ᱵᱟᱹᱜᱤᱭᱟᱜ ᱠᱟᱱᱟ᱾ ᱚᱠᱟ ᱫᱷᱟᱹᱨᱛᱤ ᱨᱮ ᱟᱹᱰᱤ ᱨᱟᱹᱥᱠᱟᱹ ᱛᱮᱠᱚ ᱛᱟᱦᱮᱱ ᱠᱟᱱ ᱢᱟᱱᱣᱟ, ᱚᱠᱟ ᱫᱷᱟᱹᱨᱛᱤ ᱨᱮ ᱟᱹᱰᱤ ᱤᱱᱡᱚᱭᱯᱷᱩᱞ ᱠᱚ ᱛᱟᱦᱮᱱ ᱠᱟᱱ, ᱚᱠᱟ ᱫᱷᱟᱹᱨᱛᱤ ᱨᱮ ᱟᱹᱰᱤ ᱞᱟᱵᱷ ᱟᱱᱟᱜ ᱫᱷᱟᱹᱨᱛᱤ ᱠᱚ ᱢᱮᱛᱟᱜ ᱠᱟᱱ, ᱚᱠᱟ ᱫᱷᱟᱹᱨᱛᱤ ᱨᱮ ᱵᱤᱡᱽᱱᱮᱥ ᱵᱮᱯᱟᱨ ᱠᱟᱛᱮ ᱟᱠᱚ ᱠᱚ ᱞᱟᱦᱟᱜ ᱠᱟᱱ, ᱚᱠᱟ ᱫᱷᱟᱹᱨᱛᱤ ᱨᱮ ᱟᱠᱚ ᱱᱚᱠᱨᱤ ᱪᱟᱹᱠᱨᱤ ᱠᱟᱛᱮ ᱠᱚ ᱞᱟᱦᱟᱜ ᱠᱟᱱ, ᱚᱠᱟ ᱫᱷᱟᱹᱨᱛᱤ ᱨᱮ ᱢᱚᱡᱽ ᱚᱲᱟᱜ ᱵᱤᱞᱰᱤᱝ ᱠᱚ ᱵᱮᱱᱟᱣᱮᱫ ᱠᱟᱱ, ᱜᱟᱹᱰᱤ ᱠᱚᱛᱮ ᱠᱚ ᱫᱟᱬᱟᱱ ᱠᱟᱱᱟ, ᱢᱮᱛᱟᱜ ᱢᱮ ᱟᱹᱰᱤ ᱨᱟᱹᱥᱠᱟᱹ ᱨᱮᱭᱟᱜ ᱫᱷᱟᱹᱨᱛᱤ ᱠᱟᱱᱟ᱾ ᱟᱨ ᱚᱱᱟ ᱫᱷᱟᱹᱨᱛᱤ, ᱢᱮᱛᱟᱜ ᱢᱮ, ᱚᱱᱟ ᱫᱷᱟᱹᱨᱛᱤ ᱠᱷᱚᱱ ᱩᱱᱤ ᱜᱩᱡᱩᱜ ᱫᱚ ᱢᱟᱱᱣᱟᱣᱟᱜ ᱡᱤᱭᱚᱱ ᱨᱮ ᱦᱤᱡᱩᱜ ᱠᱟᱱᱟ᱾ ᱟᱨ ᱚᱱᱟ ᱜᱩᱡᱩᱜ ᱥᱮᱫ ᱞᱮᱠᱟᱛᱮ ᱢᱟᱱᱣᱟ ᱫᱚᱭ ᱱᱚᱣᱟ ᱫᱷᱟᱹᱨᱛᱤ ᱵᱟᱹᱜᱤᱭᱟᱜ ᱦᱩᱭᱩᱜ ᱠᱟᱱ ᱛᱟᱭᱟ, ᱤᱫᱤᱭᱮᱫᱮ ᱠᱟᱱᱟᱭ᱾ ᱛᱚᱵᱮ ᱵᱚᱱ ᱧᱮᱞ ᱮᱫᱟ, ᱢᱟᱱᱣᱟ ᱠᱷᱚᱡ ᱦᱚᱸ ᱫᱟᱲᱮᱭᱟᱱᱤᱡ ᱫᱚ ᱠᱟᱱᱟᱭ ᱜᱩᱡᱩᱜ᱾ ᱛᱚᱵᱮ ᱜᱩᱡᱩᱜ ᱠᱷᱚᱡ ᱟᱨ ᱫᱟᱲᱮᱭᱟᱱᱟᱜ ᱦᱮᱱᱟᱜ ᱥᱮ ᱵᱟᱝ, ᱛᱮᱦᱮᱧ ᱟᱵᱚ ᱱᱚᱣᱟ ᱵᱟᱰᱟᱭ ᱦᱩᱭᱩᱜ ᱛᱟᱵᱚᱱᱟ᱾ ᱟᱨ ᱱᱚᱣᱟ ᱜᱮ ᱛᱮᱦᱮᱧ ᱟᱵᱚ ᱞᱟᱹᱜᱤᱫ ᱫᱚ ᱵᱤᱥᱮᱥ ᱪᱮᱪᱮᱫᱟᱜ ᱫᱚ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱫᱷᱟᱹᱨᱛᱤ ᱨᱮ ᱡᱩᱫᱤ ᱟᱢ ᱟᱢ ᱵᱷᱚᱨᱥᱟ ᱨᱮ ᱢᱮᱱᱟᱢ ᱠᱷᱟᱡ, ᱛᱚᱵᱮ ᱟᱹᱣᱲᱤᱭᱟᱜ ᱜᱮᱭᱟ᱾ ᱟᱨ ᱡᱩᱫᱤ ᱢᱤᱫᱴᱮᱡ ᱥᱤᱥᱤᱨᱡᱟᱹᱣᱤᱡ ᱵᱷᱚᱨᱥᱟ ᱨᱮ ᱢᱮᱱᱟᱢ ᱠᱷᱟᱡ, ᱥᱮ ᱥᱚᱥᱛᱚᱨ ᱨᱮᱭᱟᱜ ᱠᱟᱛᱷᱟ ᱨᱮ ᱵᱤᱥᱣᱟᱹᱥ ᱠᱟᱛᱮ ᱛᱮᱦᱮᱧ ᱮᱢ ᱛᱟᱲᱟᱢ ᱫᱟ, ᱛᱚᱵᱮ ᱥᱟᱹᱨᱤᱜᱮ ᱛᱮᱦᱮᱧ ᱫᱚ ᱢᱤᱫᱴᱮᱱ ᱟᱹᱰᱤ ᱦᱩᱥᱤᱭᱟᱹᱨᱟᱱ ᱢᱟᱱᱣᱟ ᱠᱟᱱᱟᱢ, ᱟᱹᱰᱤ ᱦᱩᱥᱤᱭᱟᱹᱨ, ᱟᱹᱰᱤ ᱪᱟᱞᱟᱠ ᱪᱟᱛᱩᱨ ᱢᱟᱱᱣᱟ ᱠᱟᱱᱟᱢ ᱟᱢ ᱫᱚ᱾ ᱪᱮᱫᱟᱜ ᱛᱮ ᱤᱥᱥᱚᱨ ᱨᱮᱢ ᱵᱷᱚᱨᱥᱟᱜ ᱠᱟᱱᱟ, ᱪᱮᱫᱟᱜ ᱛᱮ ᱥᱚᱥᱛᱚᱨ ᱨᱮᱭᱟᱜ ᱠᱟᱛᱷᱟ ᱠᱚᱨᱮ ᱟᱢᱮᱢ ᱵᱷᱚᱨᱥᱟᱜ ᱠᱟᱱᱟ ᱟᱨᱮᱢ ᱛᱟᱲᱟᱢ ᱫᱟ ᱚᱱᱠᱟ᱾ ᱛᱚᱵᱮ ᱛᱮᱦᱮᱧ ᱚᱱᱟ ᱜᱩᱡᱩᱜ ᱠᱷᱚᱡ ᱦᱚᱸ ᱥᱚᱨᱚᱥ ᱫᱚ ᱠᱟᱱᱟ ᱠᱚᱭ ᱡᱚᱝ᱾ ᱠᱚᱭᱡᱚᱝ ᱫᱚ ᱚᱱᱟ ᱜᱩᱡᱩᱜ ᱛᱮᱦᱚᱸᱭ ᱞᱮᱴᱮᱡ ᱠᱟᱜᱼᱟ᱾ ᱡᱤᱥᱩ ᱢᱟᱹᱥᱤ ᱱᱚᱣᱟ ᱫᱷᱟᱹᱨᱛᱤ ᱨᱮ ᱢᱟᱱᱣᱟ ᱨᱩᱯ ᱛᱮ ᱛᱟᱦᱮᱸ ᱠᱟᱱᱟ᱾ ᱥᱚᱥᱛᱚᱨᱮ ᱞᱟᱹᱭᱫᱟ, ᱥᱚᱥᱛᱚᱨᱮ ᱢᱮᱛᱟᱵᱚᱱ ᱠᱟᱱᱟ, ᱚᱱᱟ ᱜᱩᱡᱩᱜ ᱛᱮᱫ ᱦᱚᱸᱭ ᱞᱮᱴᱮᱡ ᱠᱟᱜᱼᱟ ᱟᱨ ᱚᱱᱟ ᱠᱷᱚᱡ ᱦᱚᱸᱭ ᱡᱤᱛᱟᱹᱣ ᱠᱟᱱᱟ᱾ ᱟᱨ ᱢᱤᱢᱤᱫ ᱟᱡ ᱨᱮᱱ ᱛᱤᱱᱟᱹᱜ ᱠᱚ ᱯᱟᱸᱡᱟᱣ ᱠᱟᱫᱮ ᱥᱮ ᱩᱱᱤ ᱛᱟᱭᱱᱚᱢ ᱛᱮᱠᱚ ᱪᱟᱞᱟᱜ ᱠᱟᱱ, ᱩᱱᱠᱩ ᱫᱚ ᱡᱤᱛᱟᱹᱣ ᱠᱚ ᱧᱟᱢ ᱠᱟᱜᱼᱟ᱾ ᱟᱨ ᱚᱱᱟ ᱡᱤᱛᱟᱹᱣ ᱥᱮᱫ ᱞᱮᱠᱟᱛᱮ ᱛᱮᱦᱮᱧ ᱜᱩᱡᱩᱜ ᱫᱚᱭ ᱞᱮᱴᱮᱡ ᱜᱮᱭᱟ᱾ ᱚᱱᱟ ᱤᱭᱟᱹᱛᱮ ᱥᱚᱥᱛᱚᱨᱮ ᱢᱮᱱᱫᱟ, ᱠᱚᱭᱡᱚᱝ ᱚᱠᱟᱨᱮ ᱨᱟᱱ ᱵᱟᱭ ᱠᱟᱹᱢᱤᱭᱟ, ᱚᱸᱰᱮ ᱫᱚ ᱠᱚᱭᱡᱚᱝ ᱮ ᱠᱟᱹᱢᱤᱭᱟ᱾ ᱚᱠᱟᱨᱮ ᱵᱮᱥᱩᱞᱩᱠ ᱰᱷᱮᱨᱚᱜ ᱠᱟᱱᱟ, ᱚᱠᱟᱨᱮ ᱨᱳᱜᱽ ᱵᱤᱜᱷᱤᱱ ᱰᱷᱮᱨᱚᱜ ᱠᱟᱱᱟ, ᱚᱠᱟᱨᱮ ᱞᱟᱹᱲᱦᱟᱹᱭ ᱛᱟᱯᱟᱢ ᱰᱷᱮᱨᱚᱜ ᱠᱟᱱᱟ, ᱚᱠᱟᱨᱮ ᱜᱷᱟᱨᱚᱸᱡᱽ ᱨᱮᱭᱟᱜ ᱢᱩᱥᱠᱤᱞᱟᱜ ᱠᱚ ᱦᱤᱡᱩᱜ ᱠᱟᱱᱟ, ᱚᱠᱟᱨᱮ ᱚᱱᱟ ᱜᱩᱡᱩᱜ ᱛᱮ ᱵᱟᱨ ᱵᱟᱨ ᱚᱱᱟ ᱢᱟᱸᱰᱨᱟᱣ ᱵᱟᱲᱟᱭ ᱠᱟᱱᱟᱭ ᱚᱱᱟ ᱜᱷᱟᱨᱚᱸᱡᱽ ᱨᱮ, ᱚᱸᱰᱮ ᱫᱚ ᱠᱚᱭᱡᱚᱝ ᱦᱩᱭᱩᱜ ᱢᱟ᱾ ᱟᱨ ᱠᱚᱭᱡᱚᱝ ᱥᱮᱫ ᱞᱮᱠᱟᱛᱮ ᱚᱱᱟ ᱜᱩᱡᱩᱜ ᱫᱚᱭ ᱫᱟᱹᱲᱟ, ᱚᱱᱟ ᱨᱳᱜᱽ ᱵᱤᱜᱷᱤᱱ ᱫᱚᱭ ᱫᱟᱹᱲᱟ, ᱚᱱᱟ ᱜᱷᱟᱨᱚᱸᱡᱽ ᱨᱮᱭᱟᱜ ᱵᱮᱥᱩᱞᱩᱠ ᱫᱚᱭ ᱫᱟᱹᱲᱟ, ᱚᱱᱟ ᱜᱷᱟᱨᱚᱸᱡᱽ ᱨᱮᱭᱟᱜ ᱵᱷᱟᱵᱽᱱᱟ ᱪᱤᱱᱛᱟᱹ ᱫᱚᱭ ᱫᱟᱹᱲᱟ, ᱚᱱᱟ ᱜᱷᱟᱨᱚᱸᱡᱽ ᱨᱮᱭᱟᱜ ᱨᱮᱸᱜᱮᱡ ᱛᱮᱫ ᱫᱚ, ᱚᱱᱟ ᱜᱷᱟᱨᱚᱸᱡᱽ ᱨᱮᱭᱟᱜ ᱨᱮᱸᱜᱮᱡ ᱛᱮᱛᱟᱝ ᱫᱚᱭ ᱫᱟᱹᱲᱟ, ᱚᱱᱟ ᱜᱷᱟᱨᱚᱸᱡᱽ ᱨᱮᱭᱟᱜ ᱡᱚᱛᱚ ᱢᱩᱥᱠᱤᱞᱟᱜ ᱠᱚᱫᱚ ᱚᱸᱰᱮ ᱠᱷᱚᱡ ᱚᱪᱚᱜᱚᱜᱼᱟ ᱟᱨ ᱚᱱᱟ ᱠᱚᱭᱡᱚᱝ ᱫᱚᱭ ᱡᱤᱛᱟᱹᱜᱼᱟ᱾ ᱛᱮᱦᱮᱧ ᱵᱚᱱ ᱧᱮᱞ ᱞᱮᱠᱷᱟᱡ ᱠᱚᱭᱡᱚᱝ ᱫᱚ ᱥᱚᱨᱚᱥ ᱜᱮᱭᱟ, ᱡᱚᱛᱚ ᱠᱷᱚᱡ ᱫᱟᱲᱮᱭᱟᱱᱟᱜ ᱠᱟᱱᱟ᱾ ᱵᱟᱭᱵᱮᱞ ᱮ ᱢᱮᱱᱫᱟ, ᱥᱚᱥᱛᱚᱨᱮ ᱢᱮᱛᱟᱵᱚᱱ ᱠᱟᱱᱟ ᱛᱮᱦᱮᱧ, ᱢᱮᱱᱫᱟ, "ᱠᱚᱭ ᱢᱮ, ᱟᱫᱚᱢ ᱮᱢ ᱦᱚᱪᱚᱜᱼᱟ᱾" ᱟᱨ ᱚᱱᱠᱟᱜᱮ ᱞᱩᱠ ᱵᱷᱟᱜᱮ ᱥᱚᱢᱵᱟᱫ ᱨᱮᱵᱚᱱ ᱧᱮᱞ ᱞᱮᱠᱷᱟᱡ, ᱯᱟᱹᱣᱩᱞ ᱟᱯᱚᱥᱛᱚᱞ ᱠᱟᱹᱢᱤ ᱯᱩᱛᱷᱤ ᱨᱮᱵᱚᱱ ᱧᱮᱞ ᱞᱮᱠᱷᱟᱡ, ᱮᱯᱷᱮᱥᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ ᱨᱮᱵᱚᱱ ᱧᱮᱞ ᱞᱮᱠᱷᱟᱡ, ᱥᱚᱥᱛᱚᱨ ᱛᱮᱦᱮᱧ ᱮ ᱜᱚᱦᱟᱭᱫᱟ, ᱠᱚᱭᱡᱚᱝ ᱫᱚ ᱥᱚᱨᱚᱥ ᱜᱮᱭᱟ᱾ ᱟᱵᱚᱨᱮᱱ ᱯᱨᱚᱵᱷᱩ ᱡᱤᱥᱩ ᱢᱟᱹᱥᱤ ᱛᱤᱥ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭ ᱛᱟᱦᱮᱸ ᱠᱟᱱᱟ, ᱜᱷᱟᱱᱮ ᱜᱷᱟᱱᱮ ᱠᱚᱭᱡᱚᱝ ᱞᱟᱹᱜᱤᱫ ᱮ ᱪᱟᱞᱟᱜ ᱠᱟᱱ ᱛᱟᱦᱮᱸᱧᱟ᱾ ᱟᱨ ᱚᱱᱠᱟ ᱞᱮᱠᱟᱛᱮ ᱤᱥᱥᱚᱨ ᱴᱷᱮᱡ ᱜᱟᱞᱢᱟᱨᱟᱜ ᱠᱟᱱ ᱛᱟᱦᱮᱸᱧᱟ᱾ ᱚᱱᱠᱟ ᱞᱮᱠᱟᱛᱮ ᱤᱥᱥᱚᱨ ᱴᱷᱮᱡ ᱟᱵᱚ ᱵᱚᱱ ᱞᱟᱹᱭᱫᱟ ᱟᱵᱚᱣᱟᱜ ᱫᱷᱟᱹᱨᱛᱤ ᱛᱟᱲᱟᱢ ᱴᱩᱰᱟᱹᱝ ᱨᱮᱭᱟᱜ ᱢᱩᱥᱠᱤᱞᱟᱜ ᱠᱚ, ᱢᱩᱥᱠᱤᱞ ᱦᱟᱞᱚᱛ ᱨᱮ ᱚᱠᱟ ᱵᱚᱱ ᱛᱟᱦᱮᱱ ᱠᱟᱱ, ᱫᱤᱱᱟᱹᱢ ᱫᱤᱱ ᱨᱮᱭᱟᱜ ᱟᱯᱰᱮᱴ ᱚᱱᱟ ᱤᱥᱥᱚᱨ ᱵᱚᱱ ᱮᱢᱟᱣᱟᱭ ᱠᱟᱱᱟ᱾ ᱚᱱᱟ ᱤᱭᱟᱹᱛᱮ ᱫᱤᱱᱟᱹᱢ ᱫᱤᱱ ᱤᱥᱥᱚᱨ ᱚᱱᱟ ᱵᱚᱱ ᱞᱟᱹᱭᱟᱭ ᱠᱟᱱᱟ᱾ ᱚᱱᱟ ᱤᱭᱟᱹᱛᱮ ᱛᱮᱦᱮᱧ ᱟᱵᱚ ᱯᱩᱥᱴᱟᱹᱣ ᱛᱮᱵᱚᱱ ᱵᱟᱰᱟᱭᱫᱟ, ᱥᱚᱥᱛᱚᱨ ᱦᱚᱸ ᱚᱱᱟᱭ ᱢᱮᱛᱟᱵᱚᱱ ᱠᱟᱱᱟ, ᱠᱚᱭᱡᱚᱝ ᱫᱚ ᱡᱚᱛᱚ ᱠᱷᱚᱡ ᱥᱚᱨᱚᱥ ᱜᱮᱭᱟ᱾ ᱟᱨ ᱥᱚᱨᱚᱥ ᱫᱚ ᱮᱠᱮᱱ ᱵᱟᱝ, ᱡᱚᱛᱚ ᱠᱷᱚᱡ ᱫᱟᱲᱮᱭᱟᱱᱟᱜ ᱠᱟᱱᱟ᱾ ᱢᱮᱛᱟᱜ ᱢᱮ, ᱱᱚᱣᱟ ᱫᱚ ᱡᱚᱛᱚᱣᱟᱜ ᱡᱤᱱᱤᱥᱮ ᱞᱮᱴᱮᱡ ᱫᱟᱲᱮᱭᱟᱜᱼᱟ ᱟᱨ ᱡᱚᱛᱚ ᱠᱷᱚᱡ ᱫᱟᱲᱮᱭᱟᱱᱟᱜ ᱠᱟᱱᱟ ᱱᱚᱣᱟ᱾ ᱟᱨ ᱱᱚᱣᱟ ᱠᱚᱭᱡᱚᱝ ᱫᱚ ᱟᱵᱚᱣᱟᱜ ᱡᱤᱭᱚᱱ ᱨᱮ, ᱱᱚᱣᱟ ᱢᱟᱹᱥᱤ ᱡᱤᱭᱚᱱ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱟᱯᱱᱟᱨ ᱡᱟᱹᱨᱩᱲ ᱠᱟᱱᱟ᱾ ᱫᱤᱱᱟᱹᱢ ᱫᱤᱱ ᱠᱚᱭᱡᱚᱝ ᱨᱮ ᱡᱟᱢᱟᱲ ᱟᱠᱟᱱ ᱛᱟᱦᱮᱱ ᱦᱩᱭᱩᱜᱼᱟ ᱟᱨ ᱚᱱᱠᱟ ᱱᱚᱣᱟ ᱢᱟᱹᱥᱤ ᱡᱤᱭᱚᱱ ᱟᱵᱚ ᱛᱟᱲᱟᱢ ᱞᱟᱦᱟᱭ ᱦᱩᱭᱩᱜ ᱛᱟᱵᱚᱱᱟ᱾ ᱟᱨ ᱚᱱᱠᱟ ᱞᱮᱠᱟᱛᱮ ᱤᱥᱥᱚᱨᱟᱜ ᱱᱚᱡᱚᱨ ᱫᱚ ᱟᱵᱚ ᱨᱮ ᱛᱟᱦᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱵᱷᱤᱰᱤᱭᱳ ᱦᱚᱛᱮ ᱛᱮ ᱟᱢ ᱯᱩᱥᱴᱟᱹᱣ ᱛᱮᱢ ᱞᱟᱹᱭ ᱦᱚᱪᱚᱜ ᱠᱟᱱᱟ, ᱡᱚᱛᱚ ᱠᱷᱚᱡ ᱱᱚᱣᱟ ᱫᱷᱟᱹᱨᱛᱤ ᱨᱮᱫᱚ ᱥᱚᱨᱚᱥ ᱫᱚ ᱠᱚᱭ ᱡᱚᱝ ᱠᱟᱱᱟ᱾ ᱚᱱᱟ ᱤᱭᱟᱹᱛᱮ ᱟᱵᱚ ᱡᱚᱛᱚ ᱠᱚ ᱛᱩᱞᱩᱡ ᱠᱚᱭ ᱡᱚᱝ ᱫᱚ ᱟᱹᱰᱤ ᱡᱟᱹᱨᱩᱲ ᱜᱮᱭᱟ᱾ ᱟᱵᱚᱣᱟᱜ ᱡᱤᱭᱚᱱ ᱨᱮ ᱠᱚᱭ ᱡᱚᱝ ᱛᱟᱦᱮᱱ ᱫᱚ ᱟᱹᱰᱤ ᱡᱟᱹᱨᱩᱲ ᱜᱮᱭᱟ᱾ ᱟᱨ ᱫᱤᱱᱟᱹᱢ ᱫᱤᱱ ᱠᱚᱭ ᱡᱚᱝ ᱞᱟᱹᱜᱤᱫ ᱟᱵᱚ ᱥᱟᱯᱲᱟᱣ ᱟᱠᱟᱱ ᱵᱚᱱ ᱛᱟᱦᱮᱱᱟ᱾ ᱟᱫᱚ ᱛᱤᱦᱤᱧ ᱟᱵᱚ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ, ᱡᱚᱛᱚ ᱠᱷᱚᱡ ᱥᱚᱨᱚᱥᱟᱜ ᱫᱚ ᱠᱚᱭ ᱡᱚᱝ ᱠᱟᱱᱟ᱾ ᱚᱱᱟ ᱤᱭᱟᱹᱛᱮ ᱵᱤᱱᱟᱹ ᱵᱷᱟᱵᱽᱱᱟ ᱥᱟᱞᱟᱜ ᱠᱚᱭ ᱡᱚᱝ ᱦᱩᱭᱩᱜᱼᱟ, ᱵᱤᱱᱟᱹ ᱫᱤᱜᱽᱫᱷᱟᱹ ᱥᱟᱞᱟᱜ ᱠᱚᱭ ᱡᱚᱝ ᱦᱩᱭᱩᱜᱼᱟ, ᱟᱨ ᱵᱤᱱᱟᱹ ᱦᱩᱫᱤᱥ ᱟᱨ ᱪᱤᱱᱛᱟᱹ ᱟᱨ ᱜᱟᱱᱰᱚᱱ ᱥᱟᱞᱟᱜ ᱠᱚᱭ ᱡᱚᱝ ᱦᱩᱭᱩᱜᱼᱟ᱾ ᱤᱥᱥᱚᱨᱟᱜ ᱠᱟᱛᱷᱟ ᱯᱟᱲᱦᱟᱣ ᱠᱟᱛᱮ ᱟᱢ ᱤᱥᱥᱚᱨ ᱴᱷᱮᱡ ᱠᱚᱭ ᱡᱚᱝ ᱢᱮ᱾ ᱟᱢᱟᱜ ᱡᱚᱛᱚ ᱢᱩᱥᱠᱤᱞᱟᱜ ᱠᱚ, ᱛᱟᱠᱞᱤᱯ ᱠᱚ, ᱚᱱᱟ ᱠᱚᱭ ᱡᱚᱝ ᱦᱚᱛᱮ ᱛᱮ ᱤᱥᱥᱚᱨ ᱴᱷᱮᱡ ᱞᱟᱹᱭ ᱢᱮ᱾ ᱟᱨ ᱩᱱᱤ ᱫᱚ ᱢᱤᱫ ᱫᱤᱱᱮ ᱟᱸᱡᱚᱢ ᱛᱟᱢᱟ᱾ ᱟᱨ ᱚᱱᱟ ᱞᱮᱠᱟ ᱵᱤᱥᱣᱟᱹᱥ ᱠᱚᱜ ᱢᱮ᱾ ᱟᱨ ᱚᱱᱟ ᱵᱤᱥᱣᱟᱹᱥ ᱞᱮᱠᱟᱛᱮ ᱟᱢᱟᱜ ᱠᱚᱭ ᱡᱚᱝ ᱫᱚ ᱟᱸᱡᱚᱢᱚᱜᱼᱟ᱾ ᱟᱨ ᱚᱱᱟ ᱪᱮᱫ ᱢᱩᱥᱠᱤᱞ ᱨᱮᱢ ᱮᱥᱮᱫ ᱠᱟᱱ ᱡᱷᱟᱹᱱᱴᱤ ᱞᱮᱠᱟ ᱥᱮ ᱪᱟᱨᱚ ᱛᱚᱨᱚᱯ ᱮᱢ ᱜᱷᱮᱨᱟᱣ ᱠᱟᱱ, ᱚᱱᱟ ᱠᱷᱚᱡ ᱫᱚ ᱟᱢᱮ ᱨᱟᱠᱟᱵ ᱢᱮᱭᱟ᱾ ᱟᱨ ᱩᱱᱤᱭᱟᱜ ᱫᱟᱭᱟ ᱟᱨ ᱫᱩᱞᱟᱹᱲ ᱟᱢ ᱨᱮ ᱛᱟᱦᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧᱟᱜ ᱱᱚᱣᱟ ᱵᱷᱤᱰᱤᱭᱳ ᱦᱚᱛᱮ ᱛᱮ ᱟᱢᱮᱢ ᱵᱟᱰᱟᱭᱮᱫᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱫᱚ ᱡᱚᱛᱚ ᱠᱷᱚᱡ ᱥᱚᱨᱚᱥᱟᱜ ᱫᱚ ᱠᱟᱱᱟ ᱠᱚᱭ ᱡᱚᱝ, ᱯᱨᱟᱨᱛᱷᱱᱟ, ᱵᱤᱱᱛᱤ, ᱱᱚᱣᱟ ᱯᱨᱮᱭᱟᱨ ᱟᱹᱰᱤ ᱥᱚᱨᱚᱥᱟᱜ ᱠᱟᱱᱟ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱢᱟᱜ ᱜᱷᱟᱨᱚᱸᱡᱽ ᱨᱮᱭᱟᱜ ᱡᱟᱦᱟᱱᱟᱜ ᱱᱮᱦᱚᱨ ᱠᱚ ᱢᱮᱱᱟᱜ ᱠᱷᱟᱡ, ᱛᱚᱵᱮ ᱟᱞᱮᱭᱟᱜ ᱱᱚᱢᱵᱚᱨ ᱨᱮ ᱟᱢᱮᱢ ᱥᱚᱢᱯᱚᱨᱠ ᱫᱟᱲᱮᱭᱟᱜᱼᱟ᱾ ᱟᱨ ᱚᱱᱮ 24 ᱜᱷᱚᱱᱴᱟ ᱯᱩᱨᱟᱹ ᱵᱚᱪᱷᱚᱨ ᱠᱚᱭ ᱡᱚᱝ ᱨᱮ ᱟᱢᱮᱢ ᱥᱮᱞᱮᱫ ᱫᱟᱲᱮᱭᱟᱜᱼᱟ᱾ ᱟᱢ ᱚᱱᱟ ᱵᱟᱵᱚᱛ ᱨᱮᱦᱚᱸ ᱵᱟᱰᱟᱭ ᱢᱮ᱾ ᱮᱱᱛᱮ ᱫᱤᱱᱟᱹᱢ ᱫᱤᱱ ᱜᱮ ᱟᱵᱚᱣᱟᱜ ᱡᱤᱭᱚᱱ ᱨᱮ ᱠᱚᱭ ᱡᱚᱝ ᱛᱟᱦᱮᱱ ᱫᱚ ᱟᱹᱰᱤ ᱡᱟᱹᱨᱩᱲ ᱜᱮᱭᱟ᱾ ᱧᱟᱯᱟᱢ ᱟᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱨᱟᱹᱥᱠᱟᱹ ᱛᱮ ᱛᱟᱦᱮᱱ ᱯᱮ ᱟᱨ ᱠᱚᱭ ᱡᱚᱝ ᱨᱮ ᱡᱟᱢᱟᱲ ᱠᱟᱱ ᱛᱟᱦᱮᱱ ᱯᱮ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱥᱮᱫ ᱠᱷᱚᱡ ᱟᱹᱰᱤ ᱨᱟᱹᱥᱠᱟᱹ ᱥᱟᱞᱟᱜ ᱡᱚᱛᱚ ᱠᱚ ᱡᱤᱥᱩ ᱢᱟᱨᱟᱝ, ᱡᱟᱭ ᱢᱟᱥᱤ ᱠᱤ᱾